ᱢᱟ ᱮᱱᱠᱷᱟᱱ ᱡᱚᱦᱟᱨ᱾ ᱪᱚᱞᱚ ᱛᱮᱦᱮᱧ ᱟᱨᱦᱚᱸ ᱵᱚᱱ ᱦᱮᱡ ᱮᱱᱟ᱾ ᱟᱨ ᱛᱮᱦᱮᱧ ᱟᱨ ᱢᱤᱫᱴᱟᱝ ᱱᱟᱣᱟᱱᱟᱜ, ᱱᱟᱣᱟ ᱵᱚᱞᱮ ᱮᱠᱫᱚᱢ ᱱᱟᱣᱟᱱᱟᱜ᱾ ᱟᱨ ᱚᱱᱟ ᱱᱟᱣᱟ ᱫᱚ ᱦᱩᱭᱩᱜ ᱠᱟᱱᱟ, ᱡᱟᱦᱟᱸ ᱫᱚ ᱞᱟᱜᱽᱲᱮ ᱨᱮᱱᱟᱜ ᱢᱤᱫᱴᱟᱝ ᱯᱟᱨᱴ᱾ ᱟᱹᱰᱤ ᱜᱟᱱ ᱜᱮ ᱠᱚᱢᱮᱱᱴ ᱠᱟᱛᱮ ᱯᱮ ᱞᱟᱹᱭ ᱟᱠᱟᱫ ᱛᱟᱵᱚᱱᱟ ᱯᱟᱹᱴᱷᱩᱣᱟᱹ ᱠᱚ, "ᱜᱚᱢᱠᱮ, ᱞᱟᱜᱽᱲᱮ ᱟᱞᱮ ᱥᱮᱫᱟᱜ ᱱᱚᱝᱠᱟᱱᱟ, ᱟᱯᱮ ᱥᱮᱫᱟᱜ ᱦᱟᱱᱠᱟᱱᱟ, ᱟᱨ ᱟᱯᱮ ᱫᱚ ᱵᱮᱝᱜᱚᱞ ᱫᱤᱥᱚᱢ, ᱟᱞᱮ ᱫᱚ ᱩᱲᱤᱥᱥᱟ ᱫᱤᱥᱚᱢ, ᱟᱞᱮ ᱫᱚ ᱦᱟᱱᱟ ᱫᱤᱥᱚᱢ, ᱟᱞᱮ ᱫᱚ ᱱᱚᱣᱟ ᱫᱤᱥᱚᱢ", ᱟᱹᱰᱤ ᱜᱟᱱ ᱫᱤᱥᱚᱢ᱾ ᱦᱮᱸ, ᱠᱟᱛᱷᱟ ᱫᱚ ᱥᱟᱹᱨᱤ ᱠᱟᱱ ᱜᱮᱭᱟ ᱡᱮ ᱟᱵᱚ ᱫᱚ ᱦᱟᱱᱟ ᱱᱟᱣᱟ ᱫᱤᱥᱚᱢ ᱨᱮᱱ ᱠᱟᱱᱟ ᱵᱚᱱ, ᱟᱵᱚᱣᱟᱜ ᱨᱩ ᱫᱚ ᱦᱟᱸᱰᱮ ᱱᱟᱰᱮᱱᱟᱜ ᱵᱷᱮᱜᱟᱨ ᱵᱷᱮᱜᱟᱨ ᱦᱩᱭ ᱫᱟᱲᱮᱭᱟᱜ ᱜᱮᱭᱟ᱾ ᱟᱫᱚ ᱚᱱᱟ ᱢᱤᱫᱴᱮᱱ ᱡᱤᱱᱤᱥ ᱤᱧ ᱦᱟᱸᱜ ᱤᱧ ᱧᱮᱞ ᱟᱠᱟᱫ ᱡᱟᱦᱟᱸ, ᱚᱱᱟ ᱜᱮ ᱦᱟᱸᱜ ᱞᱟᱹᱭ ᱟᱵᱚᱱᱟ, ᱴᱷᱤᱠ ᱥᱮ? ᱛᱟᱦᱞᱮ ᱚᱱᱟᱜᱤᱧ ᱞᱟᱹᱭᱟ᱾ ᱚᱱᱟ ᱞᱟᱹᱭ ᱞᱟᱦᱟᱨᱮ ᱞᱟᱜᱽᱲᱮ ᱨᱮᱭᱟᱜ ᱵᱟᱨᱭᱟ ᱯᱟᱨᱴ ᱤᱧ ᱨᱩ ᱠᱟᱜ ᱜᱮ, ᱴᱷᱤᱠ ᱥᱮ? ᱟᱨ ᱚᱱᱟ ᱢᱤᱫᱴᱟᱝ ᱦᱩᱭᱩᱜ ᱠᱟᱱᱟ ᱱᱚᱱᱛᱮᱱᱟᱜ, ᱚᱱᱟ ᱦᱩᱭᱩᱜ ᱠᱟᱱᱟ, ᱨᱟᱦᱟ ᱫᱚ ᱦᱟᱸᱜ ᱢᱤᱫ ᱨᱚᱠᱚᱢ ᱜᱮᱭᱟ᱾ ᱨᱟᱦᱟ ᱫᱚ ᱚᱱᱟ ᱪᱮᱛᱟᱱ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ ᱟᱨ ᱛᱟᱞᱟ ᱠᱩᱞᱦᱤ ᱟᱠᱷᱲᱟ ᱟᱹᱰᱤ ᱨᱚᱢᱚᱡᱟ᱾ ᱛᱚ ᱡᱟᱦᱟᱸ ᱱᱚᱜᱼᱚᱭ ᱨᱚᱢᱚᱡᱟ, ᱠᱤᱱᱛᱩ ᱜᱚᱴᱟ ᱜᱮ ᱱᱤᱜ ᱱᱤᱝᱠᱟᱱᱟᱜ ᱜᱮ ᱨᱟᱦᱟ ᱢᱮᱱᱟᱜᱼᱟ ᱟᱨ ᱨᱩᱴᱟᱜ ᱠᱟᱹᱴᱤᱡ ᱠᱟᱹᱴᱤᱡ ᱦᱟᱱᱛᱮ ᱱᱟᱛᱮ ᱵᱷᱮᱜᱟᱨ ᱜᱮᱭᱟ᱾ ᱟᱫᱚ ᱚᱱᱟ ᱠᱚ ᱨᱩ ᱠᱷᱚᱱᱟᱜ ᱜᱮ ᱦᱟᱸᱜ ᱚᱠᱟ ᱫᱚ ᱪᱩᱯᱤ ᱠᱷᱚᱱ ᱠᱚ ᱜᱟᱹᱲᱤᱡ ᱟᱠᱟᱫᱼᱟ, ᱛᱟᱞᱟ ᱛᱮᱫ ᱠᱚ ᱦᱟᱛᱟᱣ ᱟᱠᱟᱫᱼᱟ, ᱚᱠᱟ ᱫᱚ ᱛᱟᱞᱟ ᱛᱮᱫ ᱠᱚ ᱜᱟᱹᱲᱤᱡ ᱟᱠᱟᱫᱼᱟ, ᱵᱚᱦᱚᱜ ᱥᱮᱫ ᱠᱚ ᱦᱟᱛᱟᱣ ᱟᱠᱟᱫᱼᱟ, ᱱᱚᱜᱼᱚ ᱱᱚᱝᱠᱟᱱᱟᱜ ᱵᱮᱯᱟᱨᱴᱟᱜ ᱢᱮᱱᱟᱜᱼᱟ᱾ ᱛᱚ ᱪᱚᱞᱚ ᱛᱟᱦᱞᱮ ᱛᱮᱦᱮᱧ ᱵᱚᱱ ᱪᱟᱞᱟᱣ ᱞᱮᱱ ᱜᱮ ᱢᱤᱫᱴᱟᱝ ᱞᱟᱜᱽᱲᱮ ᱨᱩ ᱮᱠᱫᱚᱢ ᱟᱹᱭᱩᱨ ᱨᱮᱜᱮ᱾ ᱛᱚᱲᱟᱣ ᱨᱮᱫᱚ ᱰᱤᱯᱷᱟᱨᱮᱱᱥ ᱦᱟᱸᱜ ᱤᱱᱟᱹᱜ ᱵᱟᱹᱱᱩᱜ ᱟᱹᱱᱤᱡ᱾ ᱟᱫᱚ ᱚᱱᱟ ᱛᱚᱲᱟᱣ ᱠᱚ ᱚᱠᱟ ᱠᱷᱚᱱ ᱦᱮᱡ ᱟᱠᱟᱱᱟ ᱟᱨ ᱨᱩ ᱠᱚ ᱚᱠᱟ ᱠᱷᱚᱱ ᱦᱮᱡ ᱟᱠᱟᱱᱟ, ᱪᱮᱫ ᱞᱮᱠᱟ ᱠᱟᱛᱮ ᱠᱚ ᱚᱱᱟ ᱠᱚ ᱮᱦᱚᱵᱟ, ᱱᱚᱣᱟ ᱠᱚ ᱦᱟᱸᱜ ᱢᱟᱵᱚᱱ ᱪᱟᱞᱟᱜ ᱜᱮᱭᱟ ᱱᱚᱣᱟ ᱯᱟᱨᱴ ᱨᱮ ᱵᱟᱝ ᱨᱮᱦᱚᱸ ᱫᱚᱥᱟᱨ ᱯᱟᱨᱴ ᱨᱮ᱾ ᱟᱨ ᱢᱟᱲᱟᱝ ᱛᱮᱦᱚᱸ ᱚᱱᱠᱟᱱᱟᱜ ᱟᱹᱰᱤ ᱜᱟᱱ ᱜᱚᱴᱟᱝ ᱜᱮ ᱵᱷᱤᱰᱤᱭᱳ ᱮᱢ ᱢᱮᱱᱟᱜᱼᱟ᱾ ᱟᱨ ᱛᱮᱦᱮᱧ ᱫᱚ ᱛᱟᱦᱞᱮ ᱵᱚᱱ ᱪᱟᱞᱟᱜᱼᱟ ᱫᱟᱜ ᱛᱤᱧ ᱫᱤᱯᱤᱧ ᱫᱟᱝ ᱫᱤᱧ ᱫᱟᱜ ᱛᱟᱝ ᱛᱟᱝ ᱫᱟᱝ᱾ ᱫᱟᱜ ᱛᱤᱧ ᱫᱤᱯᱤᱧ ᱫᱟᱝ ᱫᱤᱧ ᱫᱟᱜ ᱛᱟᱝ ᱛᱟᱝ ᱫᱟᱝ᱾ ᱨᱩ ᱠᱟᱛᱮ ᱵᱚᱱ ᱟᱸᱡᱚᱢ ᱞᱮᱜᱮ᱾ ᱫᱟᱜ ᱛᱤᱧ ᱫᱤᱯᱤᱧ ᱫᱟᱝ ᱫᱤᱧ ᱫᱟᱜ ᱛᱟᱝ ᱛᱟᱝ ᱫᱟᱝ᱾ ᱫᱟᱜ ᱛᱤᱧ ᱫᱤᱯᱤᱧ ᱫᱟᱝ ᱫᱤᱧ ᱫᱟᱜ ᱛᱟᱝ ᱛᱟᱝ ᱫᱟᱝ᱾ ᱛᱟᱦᱞᱮ ᱧᱮᱞ ᱠᱮᱜᱼᱟ ᱵᱚᱱ᱾ ᱧᱮᱞ ᱞᱮᱜᱮ᱾ ᱱᱚᱣᱟ ᱢᱤᱫᱴᱟᱝ ᱵᱚᱱ ᱧᱮᱞ ᱠᱮᱜᱼᱟ, ᱱᱚᱣᱟ ᱨᱩ᱾ ᱟᱨ ᱱᱚᱣᱟ ᱨᱮᱦᱚᱸ ᱚᱱᱟ ᱥᱮᱨᱮᱧ ᱜᱮ ᱦᱟᱸᱜ ᱢᱮᱱᱟᱜᱼᱟ, ᱚᱱᱟ ᱨᱟᱦᱟ ᱜᱮ᱾ ᱞᱟ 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 ᱞᱟ᱾ ᱱᱚᱜᱼᱚ ᱱᱚᱣᱟ ᱨᱟᱦᱟ ᱥᱟᱶ ᱚᱠᱟ ᱞᱮᱠᱟ ᱵᱚᱱ ᱯᱚᱴᱟᱣ ᱟᱠᱟᱫ, ᱚᱱᱮ ᱚᱱᱠᱟ ᱜᱮ᱾ ᱟᱨ ᱱᱚᱜᱼᱚ ᱱᱚᱣᱟ ᱨᱟᱦᱟ ᱨᱮᱜᱮ ᱟᱨ ᱢᱤᱫᱴᱟᱝ ᱨᱩ, ᱚᱱᱟ ᱦᱚᱸ ᱞᱟᱜᱽᱲᱮ ᱜᱮᱠᱚ ᱢᱮᱛᱟᱜᱼᱟ᱾ ᱚᱱᱟ ᱜᱮ ᱦᱟᱸᱜ ᱵᱚᱱ ᱞᱟᱹᱭᱮᱜᱼᱟ, ᱜᱚᱢᱠᱮ, ᱟᱞᱮ ᱥᱮᱫᱟᱜ ᱫᱚ ᱱᱚᱝᱠᱟᱱᱟ ᱟᱨ ᱟᱯᱮ ᱥᱮᱫᱟᱜ ᱫᱚ ᱦᱟᱱᱠᱟᱱᱟ᱾ ᱚᱱᱟ ᱪᱮᱫ ᱨᱩ ᱠᱟᱱᱟ, ᱚᱱᱟ ᱠᱟᱹᱴᱤᱡ ᱵᱚᱱ ᱧᱮᱞᱟᱜ ᱜᱮ᱾ ᱚᱱᱟ ᱫᱚ ᱠᱟᱱᱟ ᱫᱤᱧ ᱫᱤᱯᱤᱧ, ᱫᱤᱧ ᱫᱤᱯᱤᱧ, ᱫᱟᱝ ᱫᱤᱯᱤᱧ, ᱫᱟᱜ ᱫᱟᱝ ᱛᱟᱝ ᱛᱟᱝ ᱫᱟᱝ, ᱫᱤᱧ ᱫᱤᱯᱤᱧ, ᱫᱤᱧ ᱫᱤᱯᱤᱧ, ᱫᱟᱜ ᱫᱟᱝ ᱛᱟᱝ ᱛᱟᱝ ᱫᱟᱝ, ᱫᱤᱧ ᱫᱤᱯᱤᱧ, ᱫᱤᱧ ᱫᱤᱯᱤᱧ, ᱫᱟᱜ ᱫᱟᱝ ᱛᱟᱝ ᱛᱟᱝ ᱫᱟᱝ᱾ ᱨᱟᱦᱟ ᱚᱱᱟ ᱜᱮᱭᱟ᱾ ᱪᱮᱛᱟᱱ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ᱾ ᱛᱟᱞᱟ ᱠᱩᱞᱦᱤ ᱟᱠᱷᱲᱟ ᱟᱹᱰᱤ ᱨᱚᱢᱚᱡᱟ, ᱛᱟᱞᱟ ᱠᱩᱞᱦᱤ ᱟᱠᱷᱲᱟ ᱟᱹᱰᱤ ᱨᱚᱢᱚᱡᱟ᱾ ᱱᱚᱜᱼᱚ ᱱᱚᱣᱟ ᱞᱟᱜᱽᱲᱮ ᱥᱮᱨᱮᱧ, ᱱᱚᱜᱼᱚ ᱱᱚᱣᱟ ᱞᱟᱜᱽᱲᱮ ᱥᱮᱨᱮᱧ ᱨᱮᱜᱮ ᱢᱤᱫᱴᱟᱝ ᱨᱩ ᱢᱮᱱᱟᱜᱼᱟ᱾ ᱴᱷᱤᱠ ᱜᱮᱭᱟ, ᱱᱚᱜᱼᱚ ᱱᱚᱝᱠᱟ ᱢᱤᱫᱴᱟᱝ ᱨᱩ ᱢᱮᱱᱟᱜᱼᱟ᱾ ᱟᱵᱟᱨ ᱚᱱᱟ ᱨᱟᱦᱟ ᱜᱮ, ᱡᱟᱦᱟᱸ ᱥᱮᱫ ᱜᱮ ᱦᱟᱸᱜ ᱚᱱᱟ ᱨᱟᱦᱟ ᱜᱮ, ᱚᱱᱟ ᱨᱮᱱᱟᱜ ᱨᱩ ᱫᱚ᱾ ᱜᱤᱫᱽᱨᱟᱹ ᱠᱚ ᱵᱷᱩᱞᱟᱹᱣ ᱠᱚ᱾ ᱨᱩᱜᱮ ᱠᱟᱱᱟ᱾ ᱟᱨᱦᱚᱸ ᱱᱚᱣᱟ ᱤᱱᱟᱹ ᱨᱩᱜᱮ, ᱤᱱᱟᱹ ᱴᱮᱢᱯᱳ ᱨᱮᱜᱮ ᱛᱟᱦᱮᱱ ᱠᱟᱱᱟ᱾ ᱨᱩ ᱪᱮᱫ ᱠᱟᱱᱟ? ᱛᱟᱦᱞᱮ ᱵᱩᱡᱷᱟᱹᱣ ᱮᱱᱟ, ᱥᱮᱨᱮᱧ ᱢᱤᱫᱴᱟᱝ ᱜᱮᱭᱟ, ᱚᱛᱷᱚᱪᱚ ᱞᱟᱜᱽᱲᱮ ᱱᱚᱱᱛᱮ ᱱᱚᱝᱠᱟ ᱠᱚ ᱨᱩᱭᱮᱜᱼᱟ, ᱦᱟᱱᱛᱮ ᱦᱟᱱᱠᱟ ᱠᱚ ᱨᱩᱭᱮᱜᱼᱟ, ᱵᱷᱮᱜᱟᱨ ᱵᱷᱮᱜᱟᱨ ᱜᱮᱭᱟ᱾ ᱟᱨᱦᱚᱸ ᱯᱟᱞᱮᱱ ᱚᱱᱟ ᱨᱮᱭᱟᱜ ᱢᱩᱪᱟᱹᱫ ᱛᱮᱫ ᱜᱮ ᱟᱨ ᱢᱤᱫᱴᱟᱝ ᱫᱚᱥᱟᱨ ᱵᱷᱤᱰᱤᱭᱳ ᱨᱮ ᱦᱟᱸᱜ ᱤᱧ ᱞᱟᱹᱭ ᱟᱵᱚᱱᱟ ᱡᱮ ᱱᱚᱣᱟ ᱨᱩᱜᱮ ᱡᱚᱠᱷᱚᱱ ᱥᱞᱳ ᱨᱩᱜ ᱠᱟᱱᱟ, ᱩᱱ ᱥᱚᱢᱚᱭ ᱪᱮᱫ ᱞᱮᱠᱟ ᱟᱸᱡᱚᱢᱚᱜ ᱠᱟᱱᱟ, ᱟᱨ ᱡᱚᱠᱷᱚᱱ ᱥᱯᱤᱰᱚᱜ ᱠᱟᱱᱟ, ᱪᱮᱫ ᱞᱮᱠᱟ ᱟᱸᱡᱚᱢᱚᱜ ᱠᱟᱱᱟ᱾ ᱟᱨ ᱱᱚᱣᱟ ᱢᱟ ᱡᱚᱛᱚ ᱡᱮᱢᱚᱱ ᱨᱟᱦᱟ ᱨᱮᱭᱟᱜ ᱠᱷᱮᱞ ᱠᱟᱱᱟ, ᱚᱱᱠᱟ ᱜᱮ ᱪᱮᱴᱟᱜ ᱨᱮᱭᱟᱜ ᱠᱷᱮᱞ ᱠᱟᱱᱟ᱾ ᱪᱮᱛᱟᱱ ᱠᱩᱞᱦᱤ ᱟᱠᱷᱲᱟ ᱯᱤᱸᱰ ᱯᱤᱸᱰᱟᱝ ᱫᱤᱯᱤ ᱫᱟᱜ ᱫᱟᱜ ᱛᱟᱝ ᱛᱟᱝ ᱫᱟᱜ᱾ ᱴᱷᱤᱠ ᱜᱮᱭᱟ᱾ ᱟᱨ ᱱᱚᱣᱟ ᱢᱮᱱᱟᱜᱼᱟ, ᱫᱟᱜ ᱫᱤᱧ ᱫᱤᱯᱤ ᱫᱟᱝ ᱫᱤᱧ ᱫᱟᱜ ᱛᱟᱝ ᱛᱟᱝ ᱫᱟᱜ᱾ ᱫᱟᱜ ᱛᱤᱧ ᱫᱤᱯᱤᱧ ᱫᱟᱜ ᱫᱤᱧ ᱫᱟᱜ ᱫᱟᱜ ᱛᱟᱝ ᱫᱟᱜ᱾ ᱨᱟᱦᱟ ᱚᱱᱠᱟᱱ ᱜᱮᱭᱟ ᱟᱨ ᱪᱮᱴᱟᱜ ᱚᱱᱠᱟᱱ ᱜᱮᱭᱟ, ᱵᱮᱥᱤ ᱫᱚ ᱵᱟᱝ ᱯᱷᱟᱨᱟᱠᱟ᱾ ᱚᱱᱟ ᱥᱩᱫᱷᱩ ᱢᱤᱫᱴᱮᱱ ᱜᱚᱴᱟᱞᱟᱜ ᱜᱮ᱾ ᱟᱵᱚ ᱪᱮᱫ ᱞᱮᱠᱟ ᱵᱚᱱ ᱯᱟᱞᱴᱟᱣ ᱤᱫᱤ ᱠᱟᱱᱟ, ᱥᱚᱢᱟᱡᱽ ᱥᱟᱶᱛᱟ ᱪᱮᱫ ᱞᱮᱠᱟ ᱵᱚᱫᱚᱞ ᱤᱫᱤᱜ ᱠᱟᱱᱟ, ᱚᱱᱠᱟ ᱜᱮ ᱟᱵᱚᱣᱟᱜ ᱨᱟᱦᱟ ᱠᱚᱦᱚᱸ ᱡᱚᱛᱚ ᱵᱚᱫᱚᱞ ᱤᱫᱤᱜ ᱠᱟᱱᱟ, ᱨᱩ ᱠᱚᱦᱚᱸ ᱵᱚᱫᱚᱞ ᱤᱫᱤᱜ ᱠᱟᱱᱟ᱾ ᱴᱷᱤᱠ ᱥᱮ ᱵᱟᱝ? ᱟᱫᱚ ᱚᱱᱠᱟ ᱛᱮᱜᱮ ᱱᱤᱛᱚᱜ ᱫᱚ ᱦᱟᱸᱜ ᱟᱵᱚ ᱢᱟ ᱢᱩᱪᱟᱹᱫ ᱨᱮ ᱦᱟᱯᱮᱱ ᱟᱵᱚᱨᱮᱱ ᱛᱟᱭᱚᱢ ᱫᱟᱨᱟᱢ ᱠᱚ ᱩᱱᱠᱩ ᱫᱚᱠᱚ ᱵᱩᱡᱷᱟᱹᱣᱟ ᱯᱟᱞᱮᱱ ᱰᱤᱡᱮ ᱜᱮ ᱟᱵᱚᱣᱟᱜ ᱰᱤᱡᱮ ᱞᱟᱜᱽᱲᱮ᱾ ᱴᱷᱤᱠ ᱥᱮ? ᱟᱪᱪᱷᱟ, ᱛᱟᱦᱞᱮ ᱛᱮᱦᱮᱧ ᱫᱚ ᱤᱱᱟᱹᱜ ᱜᱮ᱾ ᱟᱨᱦᱚᱸ ᱫᱚᱥᱟᱨ ᱵᱷᱤᱰᱤᱭᱳ ᱨᱮ ᱧᱮᱞ ᱛᱟᱵᱚᱱ ᱯᱮ, ᱟᱨᱦᱚᱸ ᱱᱟᱯᱟᱭᱟᱜ᱾ ᱢᱟ ᱮᱱᱠᱷᱟᱱ ᱥᱟᱱᱟᱢ ᱱᱟᱯᱟᱭ ᱛᱮ ᱛᱟᱦᱮᱱ ᱛᱟᱵᱚᱱ ᱯᱮ, ᱟᱨ ᱵᱩᱜᱤ ᱜᱮ ᱠᱷᱟᱱ ᱥᱮᱪᱮᱫᱚᱜ ᱨᱮ ᱟᱹᱰᱤ ᱨᱟᱹᱥᱠᱟᱹ ᱨᱚᱢᱚᱡᱽ ᱢᱮᱱᱟᱜ ᱠᱷᱟᱱ, ᱛᱟᱦᱞᱮ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱦᱚᱸ ᱞᱤᱱᱟᱜ ᱛᱟᱵᱚᱱ ᱯᱮ, ᱡᱟᱦᱟᱸᱛᱮ ᱫᱚᱥᱟᱨ ᱫᱚᱥᱟᱨᱟᱜ ᱡᱷᱚᱛᱚ ᱵᱷᱤᱰᱤᱭᱳ ᱠᱚ ᱟᱯᱮ ᱴᱷᱮᱱ ᱥᱮᱴᱮᱨᱚᱜ ᱢᱟ᱾ ᱢᱟ ᱮᱱᱠᱷᱟᱱ ᱥᱟᱱᱟᱢ ᱜᱮ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ, ᱟᱹᱰᱤ ᱠᱩᱥᱤ ᱨᱟᱹᱥᱠᱟᱹ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ᱾